ᱛᱟᱢ᱾ ᱦᱮᱸ? करके दिखाओ तो। ᱵᱟᱹᱵᱩᱣᱟᱜ ᱦᱩᱭᱩᱜ ᱠᱟᱱ ᱛᱟᱭᱟ ᱠᱚ᱾ हाँ, हो गया। लेकिन पैर इस तरह करो। ललिता दी, अरे दो दो पैर को उठाना पड़ता है, तुम लोग गलत कर रहे हो। हाँ। ᱵᱟᱠᱚ, ᱵᱟᱝ ᱦᱩᱭᱩᱜ ᱠᱟᱱ ᱛᱟᱠᱚᱣᱟ ᱚᱠᱚᱭᱟᱜ ᱦᱚᱸ᱾ ᱛᱚ ᱦᱟᱭ, ᱡᱚᱛᱚ ᱠᱚᱜᱮ ᱡᱚᱦᱟᱨ ᱟᱨ ᱢᱤᱫᱴᱮᱱ ᱥᱟᱱᱰᱮ ᱵᱞᱚᱜ ᱨᱮ ᱥᱟᱹᱜᱩᱱ ᱫᱟᱨᱟᱢ᱾ ᱟᱨ ᱱᱩᱠᱩ ᱫᱚ ᱥᱮᱛᱟᱜ ᱠᱷᱚᱱ ᱠᱚ ᱞᱟᱜᱟᱣ ᱟᱠᱟᱱ ᱛᱟᱞᱮᱭᱟ, ᱭᱳᱜᱟᱜ ᱠᱟᱱᱟ ᱠᱚ ᱛᱮᱦᱮᱧ ᱫᱚ ᱡᱮᱰᱮᱨ ᱨᱮ᱾ ᱚᱠᱚᱭᱟᱜ ᱦᱚᱸ ᱵᱟᱝ ᱦᱩᱭᱩᱜ ᱠᱟᱱ ᱛᱟᱠᱚᱣᱟ᱾ ᱱᱩᱠᱩ ᱮᱱᱟᱱ ᱠᱷᱚᱱ ᱠᱚ ᱞᱟᱜᱟᱣ ᱠᱟᱱᱟ ᱪᱩᱨᱢᱟᱨ, ᱵᱟᱵᱟ ᱨᱮ᱾ ᱜᱷᱩᱥᱤ ᱱᱤ ᱨᱮ ᱵᱟᱹᱵᱩ ᱫᱚ ᱭᱳᱜᱟ ᱭᱳᱜᱟ ᱛᱮ ᱜᱤᱛᱤᱡ ᱠᱟᱱ ᱛᱟᱞᱮᱭᱟ ᱩᱱᱤ᱾ ᱵᱟᱝ ᱦᱩᱭᱩᱜᱼᱟ, ᱯᱮᱨ ᱠᱮᱴᱮᱡ ᱜᱮᱭᱟ, ᱯᱷᱞᱮᱠᱥᱤᱵᱚᱞ ᱛᱟᱦᱮᱱ ᱛᱤᱧ ᱛᱚ ᱢᱤᱫ ᱫᱤᱱ ᱨᱮ ᱵᱟᱝ ᱦᱩᱭᱩᱜᱼᱟ᱾ ᱛᱚ ᱛᱟᱦᱮᱱ ᱛᱟᱵᱚ ᱯᱮ ᱛᱮᱦᱮᱧᱟᱜ ᱯᱩᱨᱟᱹ ᱵᱷᱤᱰᱤᱭᱳ ᱨᱮ᱾ I hope ᱟᱯᱮ ᱯᱮ ᱠᱩᱥᱤᱭᱟᱜᱼᱟ᱾ ᱪᱮᱫ ᱠᱚ ᱦᱟᱸᱜ ᱞᱮ ᱪᱤᱠᱟᱹᱭ ᱠᱟᱱᱟ ᱛᱮᱦᱮᱧ ᱫᱚ᱾ ᱥᱤᱛᱩᱝ ᱨᱮᱠᱚ ᱫᱩᱲᱩᱵ ᱟᱠᱟᱱᱟ ᱮᱱᱟᱱ ᱠᱷᱚᱡ᱾ ᱟᱨ ᱪᱮᱫ ᱵᱚᱱ ᱱᱟᱥᱛᱟ? ᱚᱠᱚᱨ ᱵᱟᱯᱮ ᱵᱮᱱᱟᱣᱮᱫ ᱛᱟᱵᱚᱱ? हम तो कब का नाश्ता ही दोनों कर ली मेरे साथ। कर ली? और मेरे लिए? क्या नाश्ता था पता है? बता। बता दे वो। तुम बता दो। PO। क्या? हाँ? क्या जाने? क्या PO? पूरी। पूरी? हाँ, पूरी नहीं बनाई। छोले मटर खाएंगे, छोले। बोलो तो, बोलो तो, बोलो तो, बोलो तो, बोलो तो, बोलो तो। ᱵᱟᱹᱵᱩ ᱫᱚ ᱥᱮᱨᱮᱧᱮᱫ ᱠᱟᱱ ᱛᱟᱞᱮᱭᱟ ᱩᱱᱟᱹᱜ ᱞᱟᱹᱴᱩ ᱢᱟᱭᱤᱠ ᱨᱮ ᱩᱱᱤ᱾ ᱥᱮᱨᱮᱧ ᱤᱫᱤᱭᱮᱫ ᱠᱟᱱᱟᱭ ᱩᱱᱤ᱾ ᱟᱹᱰᱤ ᱢᱚᱡᱮᱢ ᱥᱮᱨᱮᱧ ᱫᱟᱲᱮᱭᱟᱜ ᱠᱟᱱᱟ ᱵᱟᱹᱵᱩ᱾ बोलो तो, बोलो तो, केवल बोले तो, बोले तो। बोलो तो, बोलो तो, ᱵᱟᱡᱟᱣ ᱢᱮ ᱛᱚ ᱢᱚᱡᱟ᱾ ᱚᱱᱛᱮ ᱫᱚ ᱫᱤᱫᱤ ᱪᱷᱳᱞᱮ ᱵᱮᱱᱟᱣ ᱠᱟᱫ ᱛᱟᱞᱮᱭᱟ ᱠᱚ, ᱫᱤᱫᱤ ᱩᱫᱩᱜ ᱛᱟᱢ᱾ ᱱᱚᱜᱼᱚᱭ ᱛᱮ ᱫᱤᱫᱤ ᱢᱟᱴᱟᱨ ᱨᱮᱭᱟᱜ ᱪᱷᱳᱞᱮ᱾ ᱟᱨ ᱤᱧ ᱫᱚᱧ ᱵᱮᱱᱟᱣᱮᱫ ᱠᱟᱱ ᱛᱟᱞᱮᱭᱟ ᱱᱤᱛᱚᱜ ᱟᱴᱟ ᱨᱮᱭᱟᱜ ᱦᱟᱞᱣᱟ᱾ ᱛᱚ ᱜᱷᱤ ᱦᱚᱸᱜᱼᱚᱭ ᱜᱟᱞᱟᱝ ᱠᱤᱫᱟᱹᱧ᱾ ᱯᱷᱤᱨ ᱟᱴᱟ ᱱᱚᱣᱟ ᱜᱷᱤ ᱨᱮ ᱵᱷᱩᱱᱟᱣ ᱦᱩᱭᱩᱜᱼᱟ᱾ ᱟᱨ ᱪᱤᱱᱤ ᱢᱟᱥᱮ ᱠᱚᱢ ᱧᱚᱜ ᱜᱮᱛᱟᱞᱮᱭᱟ, ᱛᱚ ᱛᱷᱚᱲᱟ ᱜᱮ ᱛᱮᱦᱮᱧ ᱫᱚᱞᱮ ᱞᱟᱜᱟᱣᱟᱜ ᱠᱟᱱᱟ᱾ ᱚᱱᱟ ᱯᱟᱣᱰᱟᱨ ᱣᱟᱞᱟ ᱪᱤᱱᱤ ᱠᱟᱱᱟ᱾ ᱛᱚ ᱚᱱᱠᱟ ᱨᱮᱰᱤᱭᱮᱱ ᱛᱟᱞᱮᱭᱟ ᱦᱟᱞᱩᱣᱟ᱾ ᱟᱨᱮ, ᱱᱚᱣᱟ ᱨᱮ ᱰᱨᱟᱭ ᱯᱷᱨᱩᱴᱥ ᱞᱟᱜᱟᱣ ᱦᱚᱸᱧ ᱦᱤᱲᱤᱧ ᱠᱮᱫᱟ᱾ ᱥᱟᱫᱟ ᱦᱟᱞᱩᱣᱟ ᱞᱮ ᱡᱚᱢᱟ ᱛᱮᱦᱮᱧ ᱫᱚ᱾ ᱵᱟᱹᱵᱩ ᱫᱚ ᱱᱚᱛᱮ ᱨᱮ ᱯᱩᱨᱟᱹ ᱡᱚᱢ ᱛᱷᱟᱠᱟᱣ ᱠᱟᱱᱟ, ᱱᱟᱥᱛᱟᱜ ᱠᱟᱱ ᱛᱟᱞᱮᱭᱟ᱾ ᱛᱮᱦᱮᱧᱟᱜ ᱱᱟᱥᱛᱟ ᱫᱚ ᱱᱚᱜᱼᱚᱭ ᱛᱟᱭ᱾ ᱪᱮᱫ ᱠᱟᱱᱟ ᱵᱟᱹᱵᱩ? आज मेरा पार्सल आएगा। पार्सल आएगा इसका। ᱡᱚᱢᱟᱜ ᱵᱚᱫᱚᱞ ᱯᱟᱨᱥᱮᱞ ᱟᱭᱮᱜᱟ, ᱯᱟᱯᱲᱤ ᱟᱨ ᱪᱷᱳᱞᱮ ᱨᱮᱭᱟᱜ ᱱᱟᱥᱛᱟᱜ ᱠᱟᱱᱟᱭ᱾ ᱪᱮᱫ? ᱨᱚᱲ ᱜᱚᱫ ᱢᱮ᱾ मेरा ना 3 दिन तक पार्सल आते रहेगा। आज आएगा, कल आएगा, फिर परसों। और क्या आएगा वो तो बता दो। क्या है? काम का चीज है कि बिना काम का चीज है? खिलौना। ᱠᱷᱤᱞᱳᱱᱟ᱾ ᱟᱨ 2 ᱫᱤᱱᱮ ᱜᱟᱛᱮᱜᱼᱟ ᱟᱨᱮ ᱫᱚᱦᱚ ᱜᱤᱰᱤ ᱠᱟᱜᱼᱟ᱾ आज है हॉट व्हील्स कार, कल आएगा हॉट व्हील्स कार ट्रक, इसके बाद आएगा नारुतो वन कॉमिक बुक। ᱚᱱᱟ ᱠᱚᱭ ᱢᱟᱸᱜᱟᱣ ᱠᱟᱫᱟ᱾ ᱟᱨ ᱚᱱᱛᱮ ᱨᱮ ᱤᱧᱟᱹᱜ ᱱᱟᱥᱛᱟ᱾ ᱛᱚ ᱱᱤᱛᱚᱜ ᱫᱚ ᱚᱱᱟ ᱱᱟᱥᱛᱟ ᱵᱟᱲᱟ ᱦᱩᱭᱩᱜ ᱠᱟᱱᱟ ᱡᱟᱭᱜᱟ ᱨᱮ ᱫᱩᱲᱩᱵ ᱠᱟᱛᱮ᱾ ᱟᱹᱞᱤᱧ ᱫᱚᱞᱤᱧ ᱟᱹᱜᱩ ᱴᱷᱤᱠ ᱠᱟᱫᱟ, ᱟᱨ ᱦᱟᱹᱱᱠᱩ ᱜᱤᱫᱽᱨᱟᱹ ᱦᱟᱸᱜ ᱠᱚ ᱟᱹᱜᱩᱭᱮᱫ ᱠᱟᱱᱟ᱾ ᱟᱨ ᱫᱤᱫᱤ ᱛᱟᱹᱠᱤᱱ ᱟᱹᱠᱤᱱᱟᱜ ᱱᱟᱥᱛᱟ, ᱡᱚᱛᱚ ᱦᱚᱲᱟᱜ ᱡᱩᱫᱟᱹ ᱡᱩᱫᱟᱹ᱾ ᱫᱤᱫᱤᱭᱟᱜ ᱛᱷᱟᱹᱨᱤ ᱨᱮᱫᱚ ᱦᱟᱞᱣᱟ ᱢᱮᱱᱟᱜᱼᱟ, ᱟᱪᱟᱨ, ᱢᱩᱲᱤ ᱟᱨ ᱪᱷᱳᱞᱮ, ᱯᱮᱸᱭᱟᱡᱽ ᱠᱚ᱾ ᱟᱨ ᱞᱚᱞᱤᱛᱟ ᱫᱤᱫᱤᱭᱟᱜ ᱫᱚ ᱡᱩᱫᱟᱹ ᱜᱮᱭᱟ, ᱟᱨᱦᱚᱸ ᱵᱟᱹᱴᱤ ᱨᱮ ᱱᱩᱭ ᱨᱮ ᱪᱮᱫ ᱠᱚ ᱟᱹᱜᱩ ᱠᱟᱜᱼᱟ᱾ और मेरा भी अलग ही है। और बाबू का भी अलग है, सबका अलग है। ᱚᱱᱛᱮ ᱠᱷᱚᱱ ᱯᱨᱚᱠᱟᱥ ᱵᱟᱹᱵᱩ ᱦᱚᱸᱭ ᱯᱟᱫᱷᱟᱨᱚᱜ ᱠᱟᱱ ᱛᱟᱞᱮᱭᱟ᱾ ᱟᱨ ᱛᱤᱦᱤᱧ ᱫᱚ ᱮᱠᱮᱱ ᱵᱚᱦᱚᱜ ᱜᱮ ᱨᱟᱵᱟᱝ ᱫᱮᱭᱟ, ᱦᱚᱲᱢᱚ ᱫᱚ ᱵᱟᱝ ᱨᱟᱵᱟᱝ ᱫᱮᱭᱟ᱾ ᱫᱩᱲᱩᱵᱚᱜ ᱢᱮ᱾ ᱥᱟᱯᱷᱟ ᱪᱚ᱾ हमसे जीते। ᱚ, ᱱᱤᱛᱚᱜ ᱫᱚᱞᱤᱧ ᱦᱮᱡ ᱟᱠᱟᱱᱟ ᱱᱩᱭ ᱱᱩᱠᱩ ᱴᱷᱮᱡ᱾ ᱧᱮᱞ ᱧᱟᱢᱚᱜ ᱠᱟᱱ ᱜᱮᱭᱟ ᱨᱮ ᱫᱤᱫᱤ ᱠᱚ? ᱦᱮᱸ᱾ ᱢᱤᱫᱴᱮᱡ ᱢᱟᱹᱭᱞᱟᱹ᱾ ᱜᱚᱜᱚ ᱛᱟᱠᱚ ᱴᱷᱮᱡ ᱞᱤᱧ ᱦᱮᱡ ᱟᱠᱟᱱᱟ᱾ ᱵᱟᱡᱟᱨ ᱥᱮᱫ ᱞᱮ ᱪᱟᱞᱟᱜ ᱠᱟᱱ ᱛᱟᱦᱮᱱᱟ᱾ ᱟᱫᱚ ᱚᱱᱛᱮ ᱵᱟᱝ ᱪᱟᱞᱟᱣ ᱠᱟᱛᱮ ᱤᱧ ᱫᱚ ᱱᱚᱰᱮ ᱜᱤᱧ ᱛᱟᱦᱮᱸᱭᱮᱱᱟ᱾ ᱯᱨᱚᱠᱟᱥ ᱵᱟᱡᱟᱨ ᱫᱚᱭ ᱪᱟᱞᱟᱣ ᱮᱱᱟ᱾ ᱟᱨ ᱱᱩᱠᱩ ᱜᱤᱫᱽᱨᱟᱹ ᱫᱚ ᱱᱚᱛᱮ ᱨᱮ ᱪᱮᱫ ᱠᱚ ᱜᱟᱛᱮ ᱪᱤᱠᱟᱹᱣ ᱠᱟᱱᱟ ᱱᱩᱠᱩ᱾ ᱪᱮᱫ ᱵᱟᱹᱵᱩ? ᱪᱮᱫ ᱮᱢ ᱨᱚᱲᱮᱫ ᱛᱟᱦᱮᱱᱟ? ᱞᱟᱹᱴᱩ ᱠᱚ ᱟᱹᱪᱩᱨᱮᱫ ᱠᱚᱣᱟ᱾ ᱪᱮᱫ ᱠᱚ ᱢᱮᱛᱟᱜᱼᱟ ᱵᱟᱹᱵᱩ? ᱞᱟᱹᱴᱩ ᱜᱮ? बेबलेट। बेबलेट, बेबलेट और ना बेबलेट लट्ठू चेᱫ ᱪᱚ᱾ इसको बोलते हैं। लट्ठू तो सबको पता है। तो घूम ही नहीं रहा। तो जोर से करिए। ᱚᱸᱰᱮ ᱠᱤᱱ ᱟᱹᱪᱩᱨᱮᱫ ᱠᱟᱱᱟ ᱚᱱᱟ᱾ कर रहे हैं। ᱟᱨ ᱵᱟᱹᱵᱩ ᱟᱭᱢᱟ ᱫᱤᱱ ᱵᱟᱫ ᱞᱤᱧ ᱦᱤᱡᱩᱜ ᱠᱟᱱᱟ ᱱᱚᱸᱰᱮ, ᱯᱩᱨᱟᱹ ᱢᱤᱫ ᱢᱟᱹᱦᱱᱟᱹ ᱵᱟᱫ᱾ ᱨᱮᱭᱟᱲ ᱛᱮ ᱜᱟᱛᱮ ᱦᱚᱸ ᱵᱟᱭ ᱦᱮᱡ ᱫᱟᱲᱮᱭᱟᱜ ᱠᱟᱱ ᱛᱟᱦᱮᱱᱟ ᱵᱟᱹᱵᱩ᱾ ᱚᱠᱚᱭ ᱟᱹᱪᱩᱨᱚᱜ ᱠᱟᱱ ᱛᱟᱢ ᱵᱟᱹᱵᱩ? ᱩᱱᱠᱤᱱ ᱠᱤᱱ ᱞᱟᱹᱲᱦᱟᱹᱭ ᱠᱟᱱᱟ᱾ तुम हार गया। किसका? हाँ। हम जीत गए। कौन? हाँ। हाँ, हाँ, कर रहे हैं। ᱪᱮᱫ ᱵᱮᱱ ᱪᱤᱠᱟᱹᱭᱮᱫ ᱠᱟᱱ ᱛᱟᱵᱚᱱᱟ ᱦᱳ? ᱱᱚᱛᱮ ᱫᱚᱭ ᱩᱛᱩᱭᱮᱫ ᱠᱟᱱ ᱛᱟᱞᱮᱭᱟ ᱫᱤᱫᱤ, ᱟᱨ ᱦᱟᱹᱱᱤᱴᱟᱜ ᱫᱚᱭ ᱪᱟᱹᱴᱱᱤᱭᱮᱫ ᱠᱟᱱ ᱛᱟᱞᱮᱭᱟ ᱫᱷᱟᱹᱱᱤᱭᱟᱹ ᱨᱮᱭᱟᱜ᱾ ᱛᱚ ᱚᱲᱟᱜ ᱤᱧ ᱦᱮᱡ ᱮᱱᱟ ᱱᱤᱛᱚᱜ ᱫᱚ, ᱟᱨ ᱵᱟᱹᱵᱩ ᱫᱚ ᱵᱟᱭ ᱦᱮᱡ ᱞᱮᱱᱟ, ᱚᱸᱰᱮ ᱜᱮᱭ ᱛᱟᱦᱮᱸᱭᱮᱱᱟ, ᱜᱟᱛᱮᱜ ᱠᱟᱱᱟᱭ᱾ ᱛᱚ ᱱᱤᱛᱚᱜ ᱫᱚᱞᱮ ᱤᱥᱤᱱᱟ, ᱟᱨ ᱛᱮᱦᱮᱧ ᱫᱚᱞᱮ ᱵᱮᱱᱟᱣ ᱞᱟᱹᱜᱤᱫ ᱵᱤᱨᱭᱟᱱᱤ᱾ ᱛᱚ ᱚᱱᱟᱜᱮ ᱤᱥᱤᱱ ᱦᱩᱭᱩᱜᱼᱟ, ᱚᱱᱟ ᱞᱟᱹᱜᱤᱫ ᱜᱮ ᱵᱟᱡᱟᱨ ᱥᱮᱫ ᱯᱨᱚᱠᱟᱥ ᱮ ᱪᱟᱞᱟᱣ ᱞᱮᱱᱟ᱾ ᱟᱨ ᱱᱤᱛᱚᱜ ᱫᱚ ᱞᱤᱧ ᱦᱤᱡᱩᱜ ᱠᱟᱱᱟ, ᱟᱱᱰᱟ ᱵᱤᱨᱭᱟᱱᱤ ᱞᱮ ᱵᱮᱱᱟᱣᱟ ᱛᱮᱦᱮᱧ ᱫᱚ᱾ ᱛᱚ ᱟᱱᱰᱟ ᱠᱩᱠᱟᱨ ᱨᱮ ᱵᱚᱭᱮᱞ ᱦᱩᱭᱩᱜ ᱠᱟᱱᱟ, ᱚᱱᱟ ᱫᱚ ᱩᱥᱟᱹᱨᱟᱜᱼᱟ, ᱯᱩᱨᱟᱹ ᱞᱟᱹᱭ ᱠᱟᱱᱟ᱾ ᱱᱤᱛᱚᱜ ᱜᱮ ᱵᱟᱡᱟᱨ ᱪᱟᱞᱟᱣ ᱞᱮᱱᱛᱮ ᱟᱱᱰᱟ ᱟᱨ ᱟᱞᱩ ᱨᱮᱭᱟᱜ ᱵᱤᱨᱭᱟᱱᱤ ᱵᱮᱱᱟᱣ ᱦᱩᱭᱩᱜᱼᱟ᱾ ᱟᱨ ᱮᱱᱟᱱᱚᱜ ᱦᱟᱞᱣᱟ ᱞᱮ ᱵᱮᱱᱟᱣᱮᱫ ᱛᱟᱦᱮᱱᱟ, ᱛᱚ ᱪᱤᱱᱤ ᱵᱟᱞᱮ ᱧᱟᱢ ᱞᱮᱫᱟ, ᱢᱮᱱᱫᱟᱞᱮ ᱪᱟᱵᱟᱭᱮᱱᱟ᱾ ᱟᱨ ᱱᱤᱛᱚᱜ ᱢᱟ ᱱᱚᱜᱼᱚᱭ ᱫᱤᱫᱤ ᱧᱟᱢ ᱛᱩᱫ ᱠᱮᱫᱟ ᱚᱠᱟ ᱠᱷᱚᱡ᱾ ᱯᱷᱨᱤᱡᱽ ᱨᱮ ᱫᱚᱦᱚ ᱟᱠᱟᱫ ᱛᱟᱞᱮ ᱛᱟᱦᱮᱱᱟ ᱫᱤᱫᱤ, ᱵᱟᱭ ᱠᱟᱜ ᱛᱟᱦᱮᱱᱟ ᱟᱹᱰᱤ ᱡᱚᱜᱟᱣ ᱨᱮ᱾ ᱛᱚ ᱚᱱᱟᱜᱮ ᱧᱟᱢ ᱩᱰᱩᱠ ᱠᱮᱫ ᱛᱟᱞᱮᱭᱟ ᱱᱤᱛᱚᱜ᱾ ᱟᱨ ᱱᱚᱜᱼᱚᱭ ᱱᱚᱛᱮ ᱨᱮ ᱫᱟᱠᱟ ᱦᱚᱸ ᱪᱚᱸᱫᱟ ᱦᱩᱭᱱᱟ᱾ ᱱᱚᱛᱮ ᱨᱮ ᱞᱚᱞᱤᱛᱟ ᱫᱤ ᱫᱚ ᱴᱚᱢᱟᱴᱚᱨ ᱮ ᱜᱮᱫ ᱠᱟᱱᱟ᱾ ᱡᱚᱛᱚ ᱦᱚᱲ ᱛᱮ ᱠᱟᱹᱢᱤ ᱦᱩᱭᱩᱜ ᱠᱟᱱᱟ᱾ ᱯᱨᱚᱠᱟᱥ ᱵᱟᱹᱵᱩ ᱦᱟᱱᱮ ᱦᱟᱱᱛᱮ ᱠᱷᱚᱡ ᱪᱮᱫ ᱮ ᱟᱹᱜᱩᱭᱮᱫ ᱠᱟᱱᱟ? ᱚᱠᱟ ᱯᱨᱚᱠᱟᱥ, ᱵᱟᱢ ᱡᱷᱤᱡ ᱫᱟᱲᱮᱭᱟᱜ ᱠᱟᱱᱟ? ᱵᱩᱞᱩᱝ, ᱥᱟᱥᱟᱝ ᱠᱚ ᱱᱚᱛᱮ ᱨᱮᱜᱮ ᱦᱟᱸᱜ ᱞᱮ ᱵᱮᱱᱟᱣᱟ ᱱᱤᱛᱚᱜ ᱫᱚ᱾ ᱯᱮᱸᱭᱟᱡᱽ ᱠᱚ ᱟᱹᱜᱩᱭ ᱵᱮᱱ ᱫᱚ᱾ ᱤᱧ ᱫᱩᱲᱩᱵ ᱴᱷᱤᱠ ᱠᱟᱱᱟ, ᱟᱨ ᱮᱠᱮᱱ ᱤᱭᱟᱹ ᱠᱚ ᱪᱮᱫ ᱠᱚ, ᱱᱩᱠᱩ ᱫᱚᱠᱚ ᱜᱤᱫᱽᱨᱟᱹ ᱠᱟᱱᱟ ᱛᱚ, ᱵᱟᱠᱚ ᱞᱟᱸᱜᱟᱜᱼᱟ ᱚᱱᱟᱛᱮ᱾ ᱛᱚ ᱱᱚᱜᱼᱚᱭ ᱫᱟᱠᱟ ᱦᱚᱸ ᱤᱥᱤᱱᱮᱱ ᱛᱟᱞᱮᱭᱟ᱾ ᱯᱷᱮᱰ ᱞᱮ᱾ ᱟᱨ ᱵᱤᱨᱭᱟᱱᱤ ᱨᱮᱰᱤᱭᱮᱱ ᱛᱟᱞᱮᱭᱟ᱾ ᱟᱨ ᱱᱚᱣᱟ ᱟᱱᱰᱟ ᱫᱚᱧ ᱵᱚᱜᱚᱡ ᱦᱚᱪᱚ ᱠᱮᱫᱟ᱾ ᱟᱨ ᱟᱱᱰᱟ ᱦᱚᱸ ᱚᱠᱟ ᱠᱚᱨᱮ ᱪᱚ ᱦᱮᱱᱟᱜᱼᱟ ᱚᱱᱮ᱾ ᱟᱱᱰᱟ ᱠᱚᱢ ᱧᱚᱜ ᱜᱮᱭᱟ, ᱢᱤᱢᱤᱫ ᱜᱚᱴᱮᱡ ᱜᱮ, ᱚᱱᱟᱛᱮ ᱟᱱᱰᱟ ᱠᱚᱢ ᱜᱮ ᱧᱮᱞᱚᱜ ᱠᱟᱱᱟ᱾ ᱫᱤᱫᱤ ᱫᱚ ᱞᱩᱭᱮᱫ ᱠᱟᱱ ᱛᱟᱞᱮᱭᱟ ᱱᱚᱜᱼᱚᱭ᱾ ᱴᱷᱤᱠ ᱜᱮᱭᱟ᱾ ᱱᱤᱛᱚᱜ ᱫᱚᱞᱮ ᱡᱚᱢᱟ᱾ ᱛᱤᱱᱟᱹᱜ ᱜᱟᱱ? ᱤᱧ ᱫᱚ ᱩᱱᱟᱹᱜ ᱫᱚ ᱵᱟᱝ᱾ ᱤᱧ ᱫᱚ ᱟᱱᱰᱟ ᱵᱟᱹᱧ ᱡᱚᱢᱟ᱾ ᱟᱨ ᱟᱢ ᱡᱚᱢ ᱢᱮ ᱚᱱᱟ ᱫᱚ᱾ ᱦᱤᱡᱩᱜ ᱵᱮᱱ᱾ ᱩᱱᱠᱤᱱ ᱞᱤᱧ ᱦᱚᱦᱚ ᱟᱹᱠᱤᱱ ᱠᱟᱱᱟ, ᱚᱠᱟᱭᱮᱱ ᱪᱚᱠᱤᱱ, ᱱᱤᱛᱚᱜ ᱢᱟ ᱵᱟᱝ ᱨᱮᱸᱜᱮᱡ ᱠᱤᱱᱟ ᱵᱩᱡᱷᱟᱹᱜ ᱠᱟᱱᱟ᱾ ᱵᱤ ᱜᱮ ᱟᱹᱭᱠᱟᱹᱜ ᱠᱟᱱᱟ᱾ ᱵᱤ ᱜᱮᱢ ᱟᱹᱭᱠᱟᱹᱜ? ᱛᱚ ᱡᱚᱛᱚ ᱦᱚᱲ ᱡᱚᱢ ᱞᱮ ᱞᱟᱜᱟᱣᱱᱟ ᱱᱚᱜᱼᱚᱭ ᱩᱱᱠᱩ᱾ ᱪᱟᱴᱱᱤ ᱟᱨ ᱵᱤᱨᱭᱟᱱᱤ, ᱨᱟᱭᱛᱟ ᱢᱟ ᱵᱟᱞᱮ ᱵᱮᱱᱟᱣᱮᱫ ᱠᱟᱱ᱾ ᱟᱢ ᱤᱧ ᱡᱚᱡᱚᱢ ᱜᱮᱞᱮ ᱞᱟᱜᱟᱣ ᱠᱟᱱᱟ᱾ ᱟᱨ ᱥᱮ ᱛᱷᱚᱲᱟ ᱜᱟᱱ ᱡᱟᱞᱟᱜ ᱧᱚᱜ ᱮᱱ ᱛᱟᱞᱮᱭᱟ ᱱᱟᱥᱮᱱᱟᱜ ᱛᱟᱞᱟᱨᱮ᱾ ᱮᱦᱚᱵ ᱠᱟᱫᱟ ᱛᱚ ᱵᱟᱹᱵᱩ ᱟᱡ ᱯᱟᱯᱟ ᱛᱤᱱ ᱨᱮ ᱥᱮᱴᱮᱨ ᱠᱟᱱᱟ ᱟᱨᱦᱚᱸ᱾ ᱟᱨ ᱮᱭᱥᱮ ᱫᱚ ᱵᱟᱭ ᱥᱮᱴᱮᱨᱚᱜᱼᱟ, ᱢᱤᱴᱤᱝ ᱛᱟᱦᱮᱱ ᱛᱟᱭᱟ ᱛᱚᱵᱮ ᱜᱮ ᱥᱮᱴᱮᱨᱚᱜᱼᱟ᱾ ᱜᱟᱯᱟ ᱠᱟᱱ ᱛᱟᱭᱟ ᱢᱤᱴᱤᱝ, ᱚᱱᱟᱛᱮ ᱦᱮᱡ ᱠᱟᱱᱟ᱾ ᱟᱨ ᱦᱮᱡ ᱠᱟᱛᱮ ᱱᱩᱭ ᱦᱚᱸ ᱯᱷᱳᱱ ᱨᱮ ᱵᱚᱞᱚ ᱠᱟᱱᱟ ᱱᱚᱜᱼᱚᱭ᱾ ᱪᱮ ᱯᱟᱯᱟ, ᱯᱷᱳᱱ ᱵᱮᱜᱚᱨ ᱫᱟᱠᱟᱭ ᱡᱚᱢ ᱠᱮᱫᱟ, ᱢᱚᱪᱟ ᱟᱹᱨᱩᱵ ᱦᱚᱸ ᱵᱟᱝ, ᱟᱨ ᱯᱷᱳᱱᱮ ᱧᱮᱞᱮᱫ ᱠᱟᱱ ᱛᱟᱞᱮᱭᱟ ᱡᱮ ᱛᱟᱹᱯᱤᱥ᱾ ᱵᱟᱹᱵᱩ ᱦᱚᱸᱭ ᱯᱟᱨᱚᱢ ᱜᱚᱫ ᱠᱟᱫᱮᱭᱟ ᱥᱮ? ᱠᱷᱟᱹᱞᱤ ᱨᱚᱲ, ᱩᱱᱟᱹᱜ ᱫᱟᱠᱟᱢ ᱡᱚᱢ ᱠᱮᱫ ᱨᱮᱦᱚᱸ ᱟᱹᱰᱤ ᱵᱷᱤᱛᱨᱤ ᱨᱮᱢ ᱨᱚᱲᱮᱫᱼᱟ᱾ ᱰᱩᱵᱩᱜ ᱰᱩᱵᱩᱜ ᱠᱷᱟᱹᱞᱤ ᱵᱟᱭ ᱨᱚᱲᱮᱫ ᱛᱟᱞᱮᱭᱟ ᱱᱮᱛᱟᱨ ᱫᱚ᱾ ᱟᱨ ᱵᱟᱹᱵᱩ ᱠᱚᱲᱟ ᱦᱚᱸ ᱦᱟᱹᱱᱤ ᱦᱮᱡ ᱮᱱ ᱛᱟᱞᱮᱭᱟ ᱜᱟᱛᱮ ᱠᱷᱚᱡ᱾ ᱟᱨ ᱫᱤᱫᱤ ᱫᱚ ᱱᱚᱜᱼᱚ ᱱᱚᱸᱰᱮ ᱥᱚᱵᱽᱡᱤ ᱜᱮᱫ ᱮᱫᱟ᱾ ᱜᱟᱯᱟ ᱵᱟᱹᱵᱩ ᱟᱡ ᱯᱟᱯᱟ ᱦᱟᱸᱜ ᱪᱟᱞᱟᱜᱼᱟ ᱛᱚ ᱥᱮᱛᱟᱜ ᱨᱮ ᱢᱤᱴᱤᱝ ᱨᱮ᱾ ᱛᱚ ᱚᱱᱟ ᱞᱟᱹᱜᱤᱫ᱾ कौन सा पेपर? A4 size का पेपर ᱵᱟᱹᱵᱩ ᱪᱮᱫ ᱮ ᱧᱮᱞᱮᱫ ᱠᱟᱱᱟ ᱚᱱᱟ ᱢᱩᱨᱩᱠ ᱠᱟᱛᱮ? ᱟᱨ ᱵᱟᱹᱵᱩ ᱫᱚ ᱥᱮ ᱱᱮᱛᱟᱨ ᱯᱩᱨᱟᱹ ᱰᱨᱚᱭᱤᱝ ᱮ ᱵᱮᱱᱟᱣᱮᱫ ᱠᱟᱱᱟ, ᱛᱚ ᱦᱟᱹᱱᱤ ᱦᱟᱱᱛᱮ ᱨᱮ ᱟᱨᱦᱚᱸ ᱵᱮᱱᱟᱣ ᱞᱟᱜᱟᱣ ᱮᱱᱟ᱾ ᱟᱪᱠᱟ ᱟᱪᱠᱟ ᱪᱮᱫ ᱪᱚ ᱢᱚᱱᱮ ᱜᱚᱫ ᱮᱭᱟ, ᱰᱨᱚᱭᱤᱝ ᱮ ᱵᱮᱱᱟᱣᱟ᱾ ᱟᱨ ᱱᱤᱛᱚᱜ ᱫᱚ ᱫᱟᱬᱟ ᱵᱟᱲᱟᱭ ᱠᱷᱚᱡ ᱞᱤᱧ ᱦᱮᱡ ᱮᱱᱟ ᱟᱹᱞᱤᱧ ᱦᱚᱸ ᱱᱤᱛᱚᱜ ᱜᱮ᱾ ᱟᱨ ᱟᱹᱭᱩᱵ ᱟᱹᱭᱩᱵ ᱜᱮᱞᱮ ᱡᱚᱢ ᱠᱮᱫᱟ ᱥᱮ, ᱛᱚ ᱚᱠᱚᱭ ᱦᱚᱸ ᱡᱚᱢ ᱵᱟᱝ ᱢᱚᱱᱮ ᱠᱚ ᱠᱟᱱᱟ, ᱛᱚ ᱚᱠᱚᱭ ᱵᱟᱲᱟᱭ ᱤᱥᱤᱱᱟᱞᱮ ᱪᱚ ᱦᱟᱸᱜ ᱥᱮ ᱵᱟᱝ, ᱢᱚᱛᱞᱚᱵ ᱵᱟᱝ ᱥᱮ ᱜᱮ ᱰᱷᱮᱨ ᱫᱚ ᱦᱮᱱᱟᱜᱼᱟ, ᱡᱚᱛᱚ ᱦᱚᱲ ᱠᱚ ᱢᱮᱱᱫᱟ ᱵᱟᱝ ᱡᱚᱢ᱾ ᱛᱚ ᱛᱮᱦᱮᱧᱟᱜ ᱵᱞᱚᱜ ᱱᱮᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱛᱚ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨ ᱟᱹᱰᱤ ᱥᱮᱛᱟᱜ ᱨᱮ ᱦᱟᱸᱜ ᱵᱟᱹᱵᱩ ᱟᱡ ᱯᱟ ᱪᱟᱞᱟᱜᱼᱟᱭ ᱥᱮ, ᱟᱫᱚ ᱚᱱᱟᱛᱮ ᱞᱟᱦᱟ ᱨᱮ ᱛᱮᱦᱮᱧ ᱫᱚᱞᱮ ᱜᱤᱛᱤᱡ ᱠᱚᱜᱼᱟ, ᱛᱟᱠᱤ ᱥᱮᱛᱟᱜ ᱞᱮ ᱵᱮᱨᱮᱫ ᱜᱚᱫ ᱫᱟᱲᱮᱭᱟᱜ᱾ ᱨᱟᱸᱪᱤ ᱪᱟᱞᱟᱜᱼᱟ ᱢᱤᱴᱤᱝ ᱞᱟᱹᱜᱤᱫ᱾ ᱟᱨ ᱵᱟᱹᱵᱩ ᱫᱚ ᱦᱟᱱᱛᱮ ᱴᱤᱵᱷᱤ ᱦᱚᱸ ᱪᱟᱞᱟᱜ ᱠᱟᱱ ᱛᱟᱭᱟ, ᱟᱨ ᱱᱟᱛᱮ ᱰᱨᱚᱭᱤᱝ ᱦᱚᱸ ᱵᱮᱱᱟᱣᱮᱫ ᱠᱟᱱᱟ᱾